ᱡᱟᱣ ᱥᱮᱨᱢᱟ ᱜᱮ 23ᱥᱮ ᱡᱩᱞᱟᱭ ᱫᱚ ᱱᱮᱥᱚᱱᱟᱞ ᱵᱨᱚᱰᱠᱟᱥᱴᱤᱝ ᱰᱮ ᱢᱮᱱᱛᱮ ᱢᱟᱱᱟᱣ ᱵᱟᱛᱟᱣ ᱦᱩᱭᱩᱜ ᱜᱮᱭᱟ᱾ ᱱᱚᱣᱟ ᱢᱟᱦᱟ ᱢᱟᱹᱦᱤᱛ ᱯᱟᱞᱟᱣ ᱨᱮ ᱨᱮᱰᱤᱭᱳ ᱮᱱᱮᱢ ᱟᱹᱰᱤ ᱟᱢᱫᱟ ᱢᱮᱱᱟᱜ ᱟᱠᱟᱫ ᱛᱟᱭᱟ᱾ ᱱᱚᱣᱟ ᱫᱚ ᱚᱱᱟ ᱢᱟᱦᱟ ᱠᱟᱱᱟ, ᱡᱟᱦᱟᱸ ᱫᱚ ᱵᱷᱟᱨᱚᱛ ᱫᱤᱥᱚᱢ ᱟᱡᱟᱜ ᱨᱮᱰᱤᱭᱳ ᱵᱨᱚᱰᱠᱟᱥᱴᱤᱝ ᱠᱳᱢᱯᱟᱱᱤ ᱧᱟᱢ ᱞᱮᱫ ᱛᱟᱦᱮᱸ ᱠᱟᱱᱟ᱾ ᱦᱳᱭ, ᱟᱨ ᱱᱚᱣᱟ ᱜᱮ ᱚᱱᱟ ᱢᱟᱦᱟ ᱠᱟᱱᱟ, ᱡᱟᱦᱟᱸ ᱫᱚ 1927 ᱥᱟᱹᱦᱤᱛ ᱨᱮ ᱤᱱᱰᱤᱭᱟᱱ ᱵᱨᱚᱰᱠᱟᱥᱴᱤᱝ ᱠᱳᱢᱯᱟᱱᱤ ᱞᱤᱢᱤᱴᱮᱰ ᱥᱮ IBC ᱧᱩᱛᱩᱢ ᱛᱮ ᱢᱤᱫ ᱯᱨᱟᱭᱵᱷᱮᱴ ᱠᱳᱢᱯᱟᱱᱤ ᱞᱮᱠᱟᱛᱮ ᱟᱡᱟᱜ ᱠᱟᱹᱢᱤ ᱦᱚᱨᱟᱭ ᱮᱛᱚᱦᱚᱵ ᱞᱮᱫ ᱛᱟᱦᱮᱸ ᱠᱟᱱᱟ᱾ ᱵᱷᱟᱨᱚᱛ ᱨᱮ ᱵᱨᱚᱰᱠᱟᱥᱴᱤᱝ ᱟᱜ ᱱᱟᱜᱟᱢ ᱚᱞ ᱤᱱᱰᱤᱭᱟ ᱨᱮᱰᱤᱭᱳ ᱥᱮ ᱮᱭᱟᱨ ᱮᱛᱚᱦᱚᱵ ᱞᱮᱱᱟ 13 ᱥᱮᱨᱢᱟ ᱢᱟᱨᱮᱱᱟᱜ, ᱟᱨ ᱡᱩᱱ 1923 ᱨᱮ ᱵᱨᱤᱴᱤᱥ ᱥᱟᱥᱚᱱ ᱨᱮ ᱢᱩᱢᱵᱟᱭ ᱨᱮᱱᱟᱜ ᱨᱮᱰᱤᱭᱳ ᱠᱞᱟᱵ ᱨᱮ ᱫᱤᱥᱚᱢ ᱨᱮ ᱯᱩᱭᱞᱩ ᱯᱟᱥᱱᱟᱣ ᱞᱮᱱ ᱛᱟᱦᱮᱸ ᱠᱟᱱᱟ᱾ ᱟᱨ ᱤᱱᱟᱹ ᱛᱟᱭᱚᱢ 5 ᱪᱟᱸᱫᱚ ᱛᱟᱭᱚᱢ ᱢᱮᱱᱫᱚ ᱠᱳᱞᱠᱟᱛᱟ ᱨᱮ ᱨᱮᱰᱤᱭᱳ ᱠᱞᱟᱵ ᱛᱷᱟᱯᱚᱱ ᱞᱮᱱ ᱛᱟᱦᱮᱸ ᱠᱟᱱᱟ᱾ ᱢᱮᱱᱠᱷᱟᱱ IBC 23ᱥᱮ ᱡᱩᱞᱟᱭ 1927 ᱥᱟᱹᱦᱤᱛ ᱨᱮ ᱢᱮᱱᱫᱚ ᱚᱥᱛᱤᱛᱛᱚ ᱨᱮ ᱦᱮᱡ ᱞᱮᱱ ᱛᱟᱦᱮᱸ ᱠᱟᱱᱟᱭ᱾ ᱟᱨ ᱱᱚᱣᱟ ᱠᱷᱟᱹᱛᱤᱨ ᱜᱮ 23ᱥᱮ ᱡᱩᱞᱟᱭ ᱱᱮᱥᱚᱱᱟᱞ ᱵᱨᱚᱰᱠᱟᱥᱴᱤᱝ ᱢᱟᱦᱟ ᱞᱮᱠᱟᱛᱮ ᱯᱟᱞᱟᱜ ᱜᱮᱭᱟ᱾